ᱤᱧ ᱚᱠᱚᱭ ᱠᱟᱹᱱᱟᱹᱧ, ᱟᱢ ᱚᱠᱚᱭ ᱠᱟᱱᱟᱢ? ᱡᱚᱛᱚ ᱠᱷᱚᱱ ᱞᱟᱹᱴᱩ ᱠᱚᱱᱯᱷᱤᱭᱩᱡᱚᱱ ᱟᱨ ᱠᱷᱟᱛᱟᱨᱱᱟᱠ ᱥᱟᱣᱟᱞ᱾ ᱪᱚᱞᱚ, ᱵᱷᱤᱰᱤᱭᱳ ᱨᱮᱱᱟᱜ ᱞᱟᱥᱴ ᱯᱚᱨᱡᱚᱱᱛᱚ ᱥᱚᱸᱜᱮ ᱨᱮ ᱛᱟᱦᱮᱱ ᱢᱮ᱾ ᱦᱟᱸ ᱯᱷᱨᱮᱱᱰ, ᱤᱧ ᱥᱚᱯᱚᱱ ᱥᱚᱨᱮᱱ, santalentrepreneur.com ᱨᱮ ᱟᱯᱮ ᱡᱚᱛᱚ ᱦᱚᱲ ᱥᱣᱟᱜᱚᱛ ᱤᱧ ᱮᱢᱟᱯᱮ ᱠᱟᱱᱟ᱾ ᱦᱟᱸ ᱯᱷᱨᱮᱱᱰ, ᱥᱟᱹᱨᱤᱜᱮ ᱢᱤᱫᱴᱮᱡ ᱟᱹᱰᱤ ᱞᱟᱹᱴᱩ ᱠᱷᱟᱛᱟᱨᱱᱟᱠ ᱥᱟᱣᱟᱞ ᱡᱮ ᱤᱧ ᱚᱠᱚᱭ ᱠᱟᱹᱱᱟᱹᱧ ᱥᱮ ᱟᱢ ᱚᱠᱚᱭ ᱠᱟᱱᱟᱢ? ᱱᱤᱭᱟᱹ ᱥᱟᱣᱟᱞ ᱡᱩᱫᱤ ᱟᱢ ᱡᱟᱦᱟᱸᱭ ᱠᱚ ᱠᱩᱞᱤ ᱞᱮᱢ ᱠᱷᱟᱡ ᱡᱮ ᱟᱢ ᱚᱠᱚᱭ ᱠᱟᱱᱟᱢ, ᱛᱚ ᱟᱢ ᱯᱟᱥᱮᱡ ᱢᱮᱱ ᱠᱮᱭᱟᱢ ᱡᱮ ᱤᱧ ᱫᱚ ᱫᱤᱱᱮᱥ ᱠᱟᱹᱱᱟᱹᱧ ᱥᱮ ᱤᱧ ᱫᱚ ᱨᱟᱢᱮᱥ ᱠᱟᱹᱱᱟᱹᱧ᱾ ᱦᱟᱸ ᱯᱷᱨᱮᱱᱰ, ᱱᱤᱭᱟᱹ ᱥᱟᱣᱟᱞ ᱡᱚᱠᱷᱚᱱ ᱤᱧ ᱠᱚ ᱠᱩᱞᱤ ᱞᱤᱫᱤᱧᱟ, ᱛᱚᱠᱷᱚᱱ ᱤᱧ ᱦᱚᱸ ᱱᱤᱭᱟᱹ ᱮᱱᱥᱟᱨ ᱜᱤᱧ ᱮᱢ ᱞᱮᱫᱟ ᱡᱮ ᱤᱧ ᱫᱚ ᱥᱚᱯᱚᱱ ᱠᱟᱹᱱᱟᱹᱧ᱾ ᱵᱟᱴ ᱤᱧ ᱢᱟ ᱟᱫᱚᱢ ᱦᱚᱲ ᱯᱷᱨᱮᱱᱰᱥ ᱢᱮᱱᱛᱮ ᱠᱚ ᱦᱚᱦᱚᱣᱟᱹᱧ ᱠᱟᱱᱟ, ᱤᱧ ᱵᱟᱵᱟ ᱤᱧ ᱵᱮᱴᱟ ᱢᱮᱱᱛᱮ ᱦᱚᱦᱚᱣᱟᱹᱧ ᱠᱟᱱᱟ, ᱤᱧ ᱫᱟᱫᱟ ᱤᱧ ᱵᱚᱭᱦᱟ ᱢᱮᱱᱛᱮ ᱦᱚᱦᱚᱣᱟᱹᱧ ᱠᱟᱱᱟ, ᱤᱧ ᱵᱚᱭᱦᱟ ᱤᱧ ᱫᱟᱫᱟ ᱢᱮᱱᱛᱮ ᱦᱚᱦᱚᱣᱟᱹᱧ ᱠᱟᱱᱟ᱾ ᱛᱚ ᱯᱷᱨᱮᱱᱰ, ᱤᱧ ᱟᱹᱰᱤ ᱠᱚᱱᱯᱷᱤᱭᱩᱡᱚᱱ ᱨᱮ ᱢᱤᱱᱟᱹᱧ ᱠᱟᱫᱤᱧᱟ ᱡᱮ ᱤᱧ ᱠᱷᱩᱫ ᱚᱠᱚᱭ ᱠᱟᱹᱱᱟᱹᱧ᱾ ᱢᱤᱫ ᱜᱷᱟᱹᱲᱤ ᱛᱟᱭᱱᱚᱢ ᱤᱧ ᱵᱩᱡᱷᱟᱹᱣ ᱧᱟᱢ ᱠᱮᱫᱟ ᱡᱮ ᱤᱧᱟᱹᱜ ᱧᱩᱛᱩᱢ ᱥᱚᱯᱚᱱ ᱡᱟᱭᱜᱟ ᱨᱮ ᱡᱩᱫᱤ ᱱᱟᱨᱮᱥ ᱛᱟᱦᱮᱱ ᱠᱷᱟᱡ, ᱛᱟᱦᱞᱮ ᱤᱧ ᱦᱚᱲ ᱱᱟᱨᱮᱥ ᱧᱩᱛᱩᱢ ᱛᱮᱠᱚ ᱵᱟᱲᱟᱭ ᱠᱤᱧᱟᱹ᱾ ᱵᱟᱴ ᱤᱧ ᱢᱟ ᱢᱤᱫᱴᱮᱱ ᱜᱤᱭᱟᱹᱧ᱾ ᱩᱱ ᱥᱚᱢᱚᱭ ᱤᱧᱤᱧ ᱵᱩᱡᱷᱟᱹᱣ ᱧᱟᱢ ᱠᱮᱫᱟ ᱡᱮ ᱤᱧ ᱫᱚ ᱥᱚᱯᱚᱱ ᱫᱚ ᱵᱟᱝ ᱠᱟᱹᱱᱟᱹᱧ, ᱚᱱᱟ ᱢᱟ ᱤᱧᱟᱹᱜ ᱢᱤᱫᱴᱮᱱ ᱧᱩᱛᱩᱢ ᱠᱟᱱᱟ᱾ ᱛᱚᱵᱮ ᱥᱟᱹᱨᱤᱜᱮ ᱤᱧ ᱫᱚ ᱚᱠᱚᱭ ᱠᱟᱹᱱᱟᱹᱧ? ᱢᱤᱫ ᱜᱷᱟᱹᱲᱤ ᱛᱟᱭᱱᱚᱢ ᱤᱧᱤᱧ ᱟᱹᱭᱠᱟᱹᱣ ᱠᱮᱫᱟ ᱡᱮ ᱤᱧ ᱢᱟᱧ ᱯᱟᱲᱦᱟᱜ ᱠᱟᱱᱟ, ᱛᱚ ᱪᱚᱞᱚ ᱤᱧ ᱫᱚ ᱥᱴᱩᱰᱮᱱᱴ ᱠᱟᱹᱱᱟᱹᱧ᱾ ᱵᱟᱴ ᱥᱠᱩᱞ, ᱠᱚᱞᱮᱡᱽ, ᱤᱭᱩᱱᱤᱵᱷᱟᱨᱥᱤᱴᱤ, ᱵᱤᱵᱷᱤᱱᱱᱚ ᱨᱚᱠᱚᱢ ᱥᱤᱠᱠᱷᱟ ᱯᱨᱚᱛᱤᱥᱴᱷᱟᱱ ᱪᱷᱟᱲᱟ ᱠᱤᱱᱛᱩ ᱤᱧ ᱢᱟ ᱫᱩᱥᱨᱟ ᱧᱩᱛᱩᱢ ᱛᱮᱠᱚ ᱦᱚᱦᱚᱣᱟᱹᱧ ᱠᱟᱱᱟ᱾ ᱵᱟᱴ ᱯᱷᱤᱨ ᱣᱚᱦᱤ ᱥᱟᱣᱟᱞ ᱡᱮ ᱯᱷᱤᱨ ᱛᱟᱦᱞᱮ ᱤᱧ ᱫᱚ ᱚᱠᱚᱭ ᱠᱟᱹᱱᱟᱹᱧ? ᱯᱷᱤᱨ ᱢᱤᱫ ᱜᱷᱟᱹᱲᱤ ᱯᱚᱨ ᱟᱵᱟᱨᱤᱧ ᱪᱤᱱᱛᱟᱹᱭᱮᱱᱟ ᱡᱮ ᱤᱧ ᱢᱟ ᱦᱚᱲ ᱠᱚᱧ ᱴᱨᱤᱴᱢᱮᱱᱴ ᱠᱚᱣᱟ, ᱦᱚᱲ ᱠᱚ ᱨᱟᱱ ᱠᱚᱧ ᱮᱢᱟ ᱠᱚᱣᱟ, ᱛᱟᱦᱞᱮ ᱤᱧ ᱫᱚ ᱰᱟᱠᱛᱚᱨ ᱠᱟᱹᱱᱟᱹᱧ ᱴᱷᱤᱠ᱾ ᱯᱷᱤᱨ ᱚᱸᱰᱮᱧ ᱧᱮᱞ ᱠᱮᱫᱟ ᱡᱮ ᱡᱟᱦᱟᱸᱭ ᱤᱧ ᱨᱮᱱ ᱯᱮᱥᱮᱱᱴ ᱠᱟᱱᱟ ᱠᱚ, ᱩᱱᱠᱩ ᱯᱮᱥᱮᱱᱴ ᱵᱟᱫ ᱠᱟᱛᱮ ᱮᱴᱟᱜ ᱦᱚᱲ ᱢᱟ ᱰᱟᱠᱛᱟᱨ ᱢᱟ ᱵᱟᱠᱚ ᱦᱚᱦᱚᱣᱟᱹᱧ ᱠᱟᱱᱟ᱾ ᱛᱚᱠᱷᱚᱱᱤᱧ ᱪᱤᱱᱛᱟᱹᱭᱮᱱᱟ ᱡᱮ ᱰᱟᱠᱛᱟᱨ ᱢᱟᱛᱚ ᱥᱟᱹᱨᱤᱜᱮ ᱤᱧᱟᱹᱜ ᱢᱤᱫᱴᱮᱱ ᱯᱮᱥᱟ ᱠᱟᱱᱟ, ᱛᱟᱦᱞᱮ ᱫᱚ ᱤᱧ ᱚᱠᱚᱭ ᱠᱟᱹᱱᱟᱹᱧ? ᱯᱷᱨᱮᱱᱰᱥ, ᱟᱢ ᱡᱩᱫᱤᱢ ᱢᱮᱱᱟ ᱤᱧ ᱫᱚᱧ ᱥᱟᱱᱛᱟᱞ ᱠᱟᱱᱟ, ᱛᱟᱦᱞᱮ ᱤᱧᱤᱧ ᱢᱮᱱᱟ ᱟᱢ ᱫᱚ ᱢᱤᱫᱴᱮᱱ ᱥᱟᱱᱛᱟᱞ ᱠᱚᱢᱤᱭᱩᱱᱤᱴᱤ ᱨᱮᱢ ᱵᱟᱥᱚᱜ ᱠᱟᱱᱟ᱾ ᱟᱢ ᱡᱩᱫᱤᱢ ᱢᱮᱱᱟ ᱤᱧ ᱫᱚᱧ ᱦᱤᱱᱫᱩ ᱠᱟᱱᱟ, ᱛᱟᱦᱞᱮ ᱤᱧᱤᱧ ᱢᱮᱱᱟ ᱚᱸᱰᱮ ᱚᱱᱟ ᱫᱚ ᱟᱢᱟᱜ ᱢᱤᱫᱴᱮᱱ ᱫᱷᱚᱨᱚᱢ ᱠᱟᱱᱟ᱾ ᱦᱮᱸ ᱯᱷᱨᱮᱱᱰ, ᱟᱹᱰᱤᱜᱮ ᱢᱤᱫᱴᱮᱱ ᱜᱮᱦᱨᱟ ᱥᱟᱣᱟᱞ ᱠᱟᱱᱟ ᱱᱤᱭᱟᱹ, ᱡᱟᱦᱟᱸ ᱫᱚ ᱟᱢ ᱥᱟᱛᱮᱧ ᱜᱟᱞᱢᱟᱨᱟᱜ ᱠᱟᱱᱟ, ᱡᱟᱦᱟᱸ ᱫᱚ ᱟᱢ ᱥᱟᱛᱮᱧ ᱨᱚᱲ ᱮᱫᱟ᱾ ᱟᱢᱮᱢ ᱵᱩᱡᱷᱟᱹᱣ ᱧᱟᱢᱮᱫ ᱠᱟᱱ ᱜᱮᱭᱟ ᱛᱚ? ᱦᱮᱸ ᱯᱷᱨᱮᱱᱰ, ᱟᱹᱰᱤ ᱜᱮ ᱰᱤᱯᱷᱤᱠᱟᱞᱴ ᱜᱮᱭᱟ, ᱡᱟᱦᱟᱸ ᱫᱚ ᱱᱤᱭᱟᱹ ᱯᱤᱪᱷᱚᱱ ᱨᱮ ᱞᱟᱹᱴᱩ ᱞᱟᱹᱴᱩ ᱯᱚᱱᱰᱤᱛ ᱮᱠᱷᱚᱱᱳ ᱞᱟᱜᱟᱣ ᱨᱮᱜᱮ ᱢᱮᱱᱟᱜ ᱟᱠᱟᱫ ᱠᱚᱣᱟ᱾ ᱦᱮᱸ ᱯᱷᱨᱮᱱᱰ, ᱵᱟᱨ ᱵᱟᱨ ᱤᱱᱟᱹ ᱠᱟᱛᱷᱟ ᱡᱮ ᱤᱧᱤᱧ ᱚᱠᱚᱭ ᱠᱟᱱᱟ᱾ ᱟᱢᱮᱢ ᱢᱮᱱᱟ ᱤᱧ ᱫᱚ ᱢᱤᱫᱴᱮᱱ ᱵᱚᱰᱤ ᱠᱟᱹᱱᱟᱹᱧ᱾ ᱡᱩᱫᱤ ᱟᱢᱟᱜ ᱵᱚᱰᱤ ᱨᱮᱱᱟᱜ ᱢᱤᱫᱴᱮᱱ ᱚᱝᱥᱚ, ᱛᱤ ᱡᱟᱸᱜᱟ ᱡᱩᱫᱤ ᱠᱚ ᱢᱟᱜ ᱠᱤᱴᱨᱟᱹ ᱞᱮᱛᱟᱢ ᱠᱷᱟᱡ, ᱛᱟᱦᱞᱮ ᱠᱤ ᱟᱢᱮᱢ ᱜᱚᱡᱚᱜᱼᱟ? ᱵᱟᱢ ᱜᱚᱡᱚᱜᱼᱟ᱾ ᱠᱤᱱᱛᱩ ᱦᱮᱸ, ᱡᱟᱹᱨᱩᱲ ᱟᱢ ᱟᱜᱷᱟᱛᱮᱢ ᱟᱹᱭᱠᱟᱹᱣᱟ, ᱠᱚᱥᱴᱚᱢ ᱟᱹᱭᱠᱟᱹᱣᱟ᱾ ᱡᱮᱭᱥᱮ ᱠᱤ ᱟᱢ ᱡᱩᱫᱤ ᱟᱢᱟᱜ ᱢᱳᱵᱟᱭᱤᱞ ᱧᱩᱨᱦᱟᱹ ᱠᱟᱛᱮ ᱡᱩᱫᱤᱢ ᱨᱟᱹᱯᱩᱫ ᱦᱚᱪᱚ ᱞᱮᱠᱷᱟᱡ, ᱛᱟᱦᱞᱮ ᱱᱤᱥᱪᱚᱭ ᱟᱢ ᱟᱜᱷᱟᱛᱮᱢ ᱟᱹᱭᱠᱟᱹᱣ ᱜᱮᱭᱟ᱾ ᱛᱟᱦᱞᱮ ᱠᱤ ᱪᱮᱫ ᱟᱢ ᱢᱳᱵᱟᱭᱤᱞ ᱠᱟᱱᱟᱢ? ᱢᱟᱱ ᱞᱤᱭᱟ ᱡᱩᱫᱤᱧ ᱥᱟᱵᱟ ᱡᱮ ᱟᱢᱟᱜ ᱢᱤᱫᱴᱮᱱ ᱡᱟᱭᱜᱟ ᱠᱷᱚᱡ ᱵᱟᱭᱤᱠ ᱟᱹᱛᱠᱤᱨ ᱠᱟᱱ ᱛᱟᱢᱟ, ᱠᱩᱢᱵᱽᱲᱩ ᱠᱟᱱ ᱛᱟᱢᱟ, ᱛᱟᱦᱞᱮ ᱤᱱᱟᱹ ᱥᱚᱢᱚᱭ ᱟᱢ ᱱᱚᱝᱠᱟᱢ ᱟᱹᱭᱠᱟᱹᱣᱟ ᱡᱮ ᱟᱢᱟᱜ ᱵᱚᱰᱤ ᱨᱮᱱᱟᱜ ᱦᱚᱭᱛᱳ ᱢᱤᱫᱴᱮᱱ ᱯᱟᱨᱴ ᱠᱩᱢᱵᱽᱲᱩ ᱠᱟᱱ ᱛᱟᱢ ᱞᱮᱠᱟ᱾ ᱯᱷᱨᱮᱱᱰ, ᱱᱚᱜᱼᱚᱭ ᱡᱮ ᱦᱩᱭᱩᱜ ᱠᱟᱱᱟ ᱫᱩᱱᱤᱭᱟᱹ ᱨᱮ, ᱱᱤᱭᱟᱹ ᱡᱚᱛᱚ ᱠᱮ ᱡᱚᱛᱚ ᱢᱤᱫᱴᱮᱱ ᱵᱷᱨᱚᱢ ᱠᱟᱱᱟ, ᱵᱤᱵᱷᱨᱟᱴ ᱠᱟᱱᱟ, ᱢᱤᱫᱴᱮᱱ ᱢᱟᱭᱟ ᱠᱟᱱᱟ᱾ ᱟᱢ ᱛᱤᱱᱟᱹᱜ ᱦᱟᱹᱵᱤᱡ ᱱᱤᱭᱟᱹ ᱵᱷᱨᱚᱢ ᱨᱮᱢ ᱵᱟᱧᱪᱟᱜᱼᱟ, ᱩᱱᱟᱹᱜ ᱦᱟᱹᱵᱤᱡ ᱠᱤᱱᱛᱩ ᱟᱢ ᱵᱟᱢ ᱵᱩᱡᱷᱟᱹᱣ ᱧᱟᱢ ᱫᱟᱲᱮᱭᱟᱜᱼᱟ ᱡᱮ ᱟᱢ ᱚᱠᱚᱭ ᱠᱟᱱᱟᱢ, ᱤᱧ ᱚᱠᱚᱭ ᱠᱟᱹᱱᱟᱹᱧ᱾ ᱦᱮᱸ ᱯᱷᱨᱮᱱᱰ, ᱫᱩᱱᱤᱭᱟᱹ ᱨᱮᱱ ᱛᱤᱱᱟᱹᱜ ᱛᱤᱱᱟᱹᱜ ᱦᱚᱲ ᱟᱠᱚᱣᱟᱜ ᱫᱷᱚᱨᱚᱢ ᱠᱷᱟᱹᱛᱤᱨ ᱛᱮ ᱠᱚ ᱡᱷᱟᱨ ᱫᱤᱱ ᱡᱷᱟᱜᱽᱲᱟ ᱞᱟᱹᱲᱦᱟᱹᱭ ᱨᱮᱜᱮ ᱠᱚ ᱛᱟᱦᱮᱱ ᱠᱟᱱᱟ᱾ ᱫᱩᱱᱤᱭᱟᱹ ᱨᱮᱱ ᱛᱤᱱᱟᱹᱜ ᱛᱤᱱᱟᱹᱜ ᱦᱚᱲ ᱟᱠᱚᱣᱟᱜ ᱠᱟᱥᱴ ᱠᱷᱟᱹᱛᱤᱨ ᱛᱮ, ᱡᱟᱹᱛᱤ ᱠᱷᱟᱹᱛᱤᱨ ᱛᱮ ᱯᱩᱨᱟᱹ ᱠᱮ ᱯᱩᱨᱟᱹ ᱟᱱᱫᱳᱞᱚᱱ ᱩᱛᱟᱹᱨ ᱫᱟᱠᱚ ᱡᱮ ᱟᱞᱮ ᱡᱟᱹᱛᱤ ᱪᱤᱠᱟᱹᱛᱮ ᱞᱟᱦᱟᱨᱮ ᱡᱟᱭᱜᱟ ᱵᱟᱞᱮ ᱧᱟᱢᱟ, ᱟᱞᱮᱭᱟᱜ ᱡᱟᱹᱛᱤ ᱨᱮ ᱢᱤᱫᱴᱮᱱ ᱡᱟᱭᱜᱟ ᱦᱩᱭᱩᱜ ᱚᱵᱚᱥᱥᱳᱭ ᱫᱚᱨᱠᱟᱨ ᱠᱟᱱᱟ ᱚᱸᱰᱮ᱾ ᱟᱨᱦᱚᱸ ᱫᱩᱱᱤᱭᱟᱹ ᱨᱮ ᱟᱭᱢᱟ ᱠᱤᱪᱷᱩ ᱜᱷᱟᱴᱟᱜ ᱠᱟᱱᱟ᱾ ᱥᱳ ᱯᱷᱨᱮᱱᱰ, ᱟᱢ ᱱᱤᱭᱟᱹ ᱠᱷᱚᱡ ᱵᱟᱨᱦᱮ ᱩᱰᱩᱠᱚᱜ ᱵᱟᱠᱷᱨᱟ ᱛᱮ ᱟᱢ ᱢᱤᱫᱴᱮᱡ ᱡᱤᱱᱤᱥ ᱨᱮ ᱦᱤᱡᱩᱜ ᱦᱩᱭᱩᱜ ᱛᱟᱢᱟ, ᱚᱱᱟ ᱫᱚ ᱦᱩᱭᱩᱜ ᱠᱟᱱᱟ ᱯᱩᱨᱟᱹ ᱫᱷᱮᱭᱟᱱ ᱨᱮ᱾ ᱦᱮᱸ ᱯᱷᱨᱮᱱᱰ, ᱮᱠᱢᱟᱛᱨᱚ ᱫᱷᱮᱭᱟᱱ ᱠᱟᱱ ᱜᱮᱭᱟ ᱢᱤᱫᱴᱮᱡ ᱨᱟᱥᱛᱟ, ᱡᱟᱦᱟᱸ ᱛᱮᱫᱚ ᱟᱢ ᱱᱤᱭᱟᱹ ᱡᱤᱱᱤᱥᱮᱢ ᱵᱩᱡᱷᱟᱹᱣ ᱧᱟᱢ ᱫᱟᱲᱮᱭᱟᱜᱼᱟ᱾ ᱟᱫᱟᱨᱣᱟᱭᱤᱡᱽ ᱟᱢ ᱫᱚ ᱢᱤᱫᱴᱮᱡ ᱦᱚᱲᱟᱜ ᱵᱩᱡᱷᱟᱹᱣ ᱛᱮᱫᱚ ᱱᱤᱭᱟᱹ ᱡᱤᱱᱤᱥ ᱫᱚ ᱵᱟᱢ ᱵᱩᱡᱷᱟᱹᱣ ᱧᱟᱢ ᱫᱟᱲᱮᱭᱟᱜᱼᱟ᱾ ᱡᱟᱦᱟᱸ ᱫᱚ ᱞᱟᱦᱟ ᱛᱮᱵᱚᱱ ᱵᱟᱲᱟᱭᱟ ᱡᱮ ᱞᱟᱹᱴᱩ ᱞᱟᱹᱴᱩ ᱯᱚᱱᱰᱤᱛ ᱢᱚᱦᱚᱨᱥᱤ ᱱᱤᱭᱟᱹ ᱫᱷᱮᱭᱟᱱ ᱠᱚ ᱠᱚᱨᱟᱣ ᱞᱮᱫᱟ᱾ ᱮᱵᱚᱝ ᱩᱱᱠᱩ ᱠᱤᱪᱷᱩ ᱱᱟ ᱠᱤᱪᱷᱩ ᱟᱠᱚ ᱱᱤᱡᱮᱨ ᱟᱫᱽᱫᱷᱟᱛᱢᱤᱠ ᱥᱚᱠᱛᱤ ᱛᱮ ᱟᱠᱚ ᱠᱚ ᱵᱩᱡᱷᱟᱹᱣ ᱧᱟᱢ ᱞᱮᱫᱟ ᱡᱮ ᱚᱨᱤᱡᱤᱱᱟᱞᱤ ᱢᱟᱱᱩᱥ ᱪᱮᱫ ᱠᱟᱱᱟ ᱠᱚ, ᱢᱟᱱᱩᱥ ᱪᱤᱞᱤ ᱠᱟᱱᱟ ᱵᱚᱱ᱾ ᱱᱤᱭᱟᱹ ᱫᱷᱮᱭᱟᱱ ᱡᱩᱫᱤ ᱟᱢᱮᱢ ᱠᱚᱨᱟᱣ ᱫᱟᱲᱮᱭᱟᱜ ᱠᱷᱟᱡ ᱛᱚ ᱢᱚᱡᱽ ᱠᱟᱛᱷᱟ ᱠᱟᱱᱟ᱾ ᱡᱩᱫᱤ ᱫᱷᱮᱭᱟᱱ ᱵᱟᱢ ᱠᱚᱨᱟᱣ ᱫᱟᱲᱮᱭᱟᱜ ᱠᱷᱟᱡ ᱛᱟᱦᱞᱮ ᱟᱢ ᱢᱤᱫᱴᱮᱱ ᱱᱤᱭᱟᱹ ᱠᱟᱹᱦᱱᱤ ᱟᱢ ᱢᱟᱱᱟᱣ ᱵᱟᱠᱷᱨᱟ ᱛᱮ ᱛᱮᱭᱟᱨᱚᱜ ᱢᱮ, ᱛᱮᱭᱟᱨ ᱛᱟᱦᱮᱱ ᱢᱮ, ᱥᱤᱠᱟᱨ ᱢᱮ᱾ ᱱᱤᱭᱟᱹ ᱠᱟᱹᱦᱱᱤ ᱫᱚ ᱢᱤᱫᱴᱮᱱ ᱥᱨᱤᱯ ᱠᱟᱹᱦᱱᱤ ᱠᱟᱱᱟ ᱡᱮ ᱢᱤᱫ ᱫᱷᱟᱣ ᱢᱤᱫᱴᱮᱱ ᱵᱷᱚᱜᱚᱵᱟᱱᱮ ᱛᱟᱦᱮᱸ ᱠᱟᱱᱟ, ᱡᱟᱦᱟᱸ ᱫᱚ ᱜᱚᱰ ᱵᱚᱱ ᱵᱟᱲᱟᱭᱟ᱾ ᱩᱱᱤ ᱜᱚᱰ ᱢᱟᱱᱩᱥᱥᱚ ᱡᱟᱹᱛᱤ ᱠᱷᱚᱡ ᱟᱹᱰᱤ ᱥᱟᱺᱜᱤᱧ ᱨᱮ ᱩᱠᱩᱜ ᱮ ᱪᱮᱥᱴᱟᱭᱮᱫ ᱠᱟᱱ ᱛᱟᱦᱮᱱᱟ᱾ ᱛᱚ ᱩᱱᱤ ᱪᱤᱱᱛᱟᱹᱜ ᱠᱟᱱ ᱛᱟᱦᱮᱱᱟ ᱩᱱ ᱥᱚᱢᱚᱭ ᱡᱮ ᱤᱧᱤᱧ ᱩᱠᱩᱜᱼᱟ ᱚᱠᱟᱨᱮ? ᱩᱱᱤ ᱢᱮᱱᱮᱫ ᱠᱟᱱ ᱛᱟᱦᱮᱱᱟ, ᱤᱧ ᱢᱟᱱᱩᱥᱥᱚ ᱠᱷᱚᱡ ᱤᱧ ᱩᱠᱩᱜᱼᱟ ᱪᱤᱠᱟᱹᱛᱮ? ᱩᱱᱤ ᱪᱤᱱᱛᱟᱹᱜ ᱠᱟᱱᱟ, ᱤᱧ ᱯᱟᱛᱟᱞ ᱨᱮᱧ ᱩᱠᱩᱜᱼᱟ᱾ ᱛᱚ ᱢᱤᱫ ᱜᱷᱟᱹᱲᱤ ᱯᱚᱨᱮ ᱪᱤᱱᱛᱟᱹᱭᱮᱱᱟ, ᱵᱟᱝ, ᱯᱟᱛᱟᱞ ᱨᱮ ᱤᱧ ᱡᱩᱫᱤᱧ ᱩᱠᱩ ᱞᱮᱱ ᱠᱷᱟᱡ ᱯᱟᱛᱟᱞ ᱯᱚᱨᱡᱚᱱᱛᱚ ᱦᱚᱲ ᱠᱚ ᱪᱟᱞᱟᱜᱼᱟ, ᱚᱨᱛᱷᱟᱛ ᱚᱸᱰᱮ ᱩᱱᱠᱩ ᱤᱧ ᱠᱚ ᱧᱟᱢᱤᱧᱟ᱾ ᱛᱟᱨᱯᱚᱨᱮ ᱢᱤᱫ ᱜᱷᱟᱹᱲᱤ ᱯᱚᱨᱮ ᱪᱤᱱᱛᱟᱹᱭᱮᱱᱟ, ᱵᱟᱝ, ᱥᱚᱨᱜᱽ ᱨᱮᱧ ᱛᱟᱦᱮᱱᱟ, ᱥᱚᱨᱜᱽ ᱨᱮᱧ ᱪᱟᱞᱟᱜᱼᱟ᱾ ᱛᱚ ᱢᱤᱫ ᱜᱷᱟᱹᱲᱤ ᱯᱚᱨᱮ ᱪᱤᱱᱛᱟᱹᱭᱮᱱᱟ, ᱵᱟᱝ, ᱥᱚᱨᱜᱽ ᱨᱮᱦᱚᱸ ᱦᱚᱲ ᱠᱚ ᱪᱟᱞᱟᱜᱼᱟ, ᱤᱧ ᱠᱚ ᱥᱮᱸᱫᱽᱨᱟ ᱧᱟᱢᱤᱧᱟ᱾ ᱛᱟ ᱩᱱᱤ ᱪᱤᱱᱛᱟᱹᱭᱮᱱᱟ, ᱛᱟᱦᱞᱮ ᱚᱠᱟᱨᱤᱧ ᱛᱟᱦᱮᱱᱟ? ᱟᱹᱰᱤ ᱠᱚᱱᱯᱷᱤᱭᱩᱡᱚᱱ ᱨᱮ ᱛᱟᱦᱮᱸ ᱠᱟᱱᱟ ᱩᱱᱤ᱾ ᱥᱚᱨᱜᱽ, ᱢᱚᱨᱛ, ᱯᱟᱛᱟᱞ, ᱤᱧ ᱡᱟᱦᱟᱸ ᱨᱮᱜᱮᱧ ᱛᱟᱦᱮᱱᱟ, ᱤᱧ ᱦᱚᱲ ᱠᱚ ᱥᱮᱸᱫᱽᱨᱟ ᱧᱟᱢᱤᱧᱟ᱾ ᱛᱟᱦᱞᱮ ᱤᱧ ᱵᱟᱠᱷᱨᱟ ᱡᱟᱭᱜᱟ ᱚᱠᱟᱨᱮ? ᱤᱧ ᱚᱠᱟᱨᱮᱧ ᱛᱟᱦᱮᱱᱟ? ᱟᱹᱰᱤ ᱠᱚᱱᱯᱷᱤᱭᱩᱡᱚᱱ ᱨᱮ ᱛᱟᱦᱮᱸ ᱠᱟᱱᱟ ᱵᱷᱟᱜᱽᱣᱟᱱ᱾ ᱩᱱ ᱥᱚᱢᱚᱭ ᱩᱱᱤ ᱪᱤᱱᱛᱟᱹᱜ ᱠᱟᱱᱟ ᱡᱮ ᱢᱟᱱᱩᱥᱥᱚ ᱡᱟᱹᱛᱤᱭᱟᱜ ᱥᱳᱪ, ᱤᱱᱥᱟᱱᱟᱜ ᱥᱳᱪ ᱱᱩᱱᱟᱹᱜ ᱜᱮ ᱞᱟᱹᱴᱩ ᱜᱮᱭᱟ ᱡᱮ ᱩᱱᱤ ᱡᱩᱫᱤ ᱠᱷᱚᱡᱽ ᱞᱮᱱᱠᱷᱟᱡ ᱯᱩᱨᱟᱹ ᱠᱤ ᱯᱩᱨᱟᱹ ᱵᱤᱥᱥᱚ ᱵᱨᱟᱦᱢᱟᱱᱰᱮ ᱫᱟᱬᱟ ᱟᱹᱪᱩᱨᱟ᱾ ᱚᱨᱛᱷᱟᱛ ᱢᱟᱱᱩᱥ ᱚᱱᱟ ᱦᱚᱸᱭ ᱫᱟᱲᱮᱭᱟᱜᱼᱟ᱾ ᱚᱱᱟ ᱤᱭᱟᱹᱛᱮ ᱩᱱᱤ ᱟᱹᱰᱤ ᱵᱚᱛᱚᱨ ᱜᱮ ᱛᱟᱦᱮᱸ ᱠᱟᱱᱟ, ᱟᱹᱰᱤ ᱵᱚᱛᱚᱨ ᱵᱚᱛᱚᱨ ᱵᱷᱟᱵᱽ ᱨᱮᱜᱮ ᱛᱟᱦᱮᱸ ᱠᱟᱱᱟ ᱡᱮ ᱤᱧᱤᱧ ᱩᱠᱩᱜᱼᱟ ᱚᱠᱟᱨᱮ, ᱤᱧ ᱡᱟᱦᱟᱸ ᱨᱮᱜᱮᱧ ᱩᱠᱩᱜᱼᱟ, ᱯᱨᱚᱛᱛᱮᱠᱴᱟ ᱡᱟᱭᱜᱟ ᱨᱮᱜᱮ ᱤᱧ ᱠᱚ ᱥᱮᱸᱫᱽᱨᱟ ᱧᱟᱢᱤᱧᱟ᱾ ᱩᱱ ᱥᱚᱢᱚᱭ ᱢᱤᱫ ᱜᱷᱟᱹᱲᱤ ᱯᱚᱨ ᱢᱤᱫᱴᱮᱱ ᱤᱱᱥᱟᱱᱮ ᱦᱮᱡ ᱮᱱᱟ, ᱢᱚᱱᱩᱥᱥᱚᱭ ᱦᱮᱡ ᱮᱱᱟ᱾ ᱵᱷᱟᱜᱽᱣᱟᱱᱟᱜ ᱯᱚᱨᱤᱥᱟᱱᱤ ᱧᱮᱞᱛᱮ ᱵᱷᱟᱜᱽᱣᱟᱱᱮ ᱠᱩᱞᱤᱭᱮᱫᱮ ᱠᱟᱱᱟ, "ᱟᱢ ᱪᱮᱫ ᱯᱚᱨᱤᱥᱟᱱᱤ ᱨᱮ ᱢᱮᱱᱟᱜ ᱢᱮᱭᱟ?" ᱛᱚ ᱵᱷᱟᱜᱽᱣᱟᱱᱮ ᱚᱱᱠᱟᱭᱮᱫᱟ, "ᱤᱧ ᱢᱚᱱᱩᱥᱥᱚ ᱡᱟᱹᱛᱤ ᱠᱷᱚᱡ ᱟᱹᱰᱤ ᱥᱟᱺᱜᱤᱧ ᱨᱮ ᱪᱟᱞᱟᱣ ᱠᱟᱛᱮ ᱩᱠᱩᱜ ᱤᱧ ᱢᱮᱱᱫᱟ, ᱚᱨᱛᱷᱟᱛ ᱢᱚᱱᱩᱥᱥᱚ ᱡᱟᱹᱛᱤ ᱮᱢᱚᱱ ᱡᱟᱭᱜᱟ ᱨᱮ ᱩᱠᱩᱜ ᱤᱧ ᱢᱮᱱᱫᱟ, ᱢᱚᱱᱩᱥᱥᱚ ᱡᱟᱹᱛᱤ ᱚᱨᱛᱷᱟᱛ ᱤᱱᱥᱟᱱ ᱡᱟᱛᱮ ᱤᱧ ᱥᱮᱸᱫᱽᱨᱟ ᱛᱮ ᱵᱟᱠᱚ ᱧᱟᱢᱤᱧ᱾" ᱛᱚ ᱜᱚᱴᱟᱧ ᱧᱮᱞ ᱠᱮᱫᱟ ᱪᱤᱱᱛᱟᱹ ᱠᱟᱛᱮ ᱡᱮ ᱚᱸᱰᱮ ᱡᱩᱫᱤᱧ ᱪᱟᱞᱟᱜᱼᱟ ᱥᱚᱨᱜᱽ ᱢᱚᱨᱛᱚ ᱯᱟᱛᱟᱞ, ᱛᱟᱦᱞᱮ ᱦᱚᱲ ᱡᱟᱦᱟᱸ ᱛᱤᱥ ᱵᱟᱝ ᱡᱟᱦᱟᱸ ᱛᱤᱥ ᱤᱧ ᱠᱚ ᱥᱮᱸᱫᱽᱨᱟ ᱧᱟᱢᱤᱧ ᱜᱮᱭᱟ᱾ ᱱᱤᱭᱟᱹ ᱠᱟᱹᱦᱱᱤ ᱟᱸᱡᱚᱢ ᱠᱟᱛᱮ ᱩᱱᱤ ᱦᱚᱲᱮ ᱢᱮᱱ ᱠᱮᱫᱟ, ᱵᱷᱟᱜᱽᱣᱟᱱ ᱠᱚ ᱢᱮᱛᱟᱭ ᱠᱟᱱᱟ ᱡᱮ ᱢᱤᱫᱴᱮᱡ ᱥᱟᱞᱦᱟᱧ ᱮᱢᱟᱢ ᱠᱟᱱᱟ, ᱟᱢ ᱢᱚᱱᱩᱥᱥᱚ ᱡᱟᱹᱛᱤᱭᱟᱜ, ᱤᱱᱥᱟᱱᱟᱜ ᱦᱨᱤᱫᱚᱭ ᱨᱮ ᱩᱠᱩᱜ ᱢᱮ᱾ ᱚᱨᱛᱷᱟᱛ ᱦᱨᱤᱫᱚᱭ ᱮᱢᱚᱱ ᱡᱟᱭᱜᱟ ᱠᱟᱱᱟ, ᱡᱟᱦᱟᱸ ᱡᱟᱭᱜᱟ ᱫᱚ ᱢᱚᱱᱩᱥᱥᱚ ᱦᱟᱡᱟᱨ ᱡᱚᱱᱢᱚ ᱨᱮᱦᱚᱸ ᱠᱚ ᱪᱮᱥᱴᱟ ᱞᱮᱠᱷᱟᱡ ᱦᱚᱸ ᱟᱢ ᱠᱤᱱᱛᱩ ᱚᱸᱰᱮ ᱵᱟᱠᱚ ᱥᱮᱸᱫᱽᱨᱟ ᱧᱟᱢ ᱫᱟᱲᱮᱭᱟᱢᱟ᱾ ᱛᱚᱠᱷᱚᱱ ᱵᱷᱟᱜᱽᱣᱟᱱᱮ ᱪᱤᱱᱛᱟᱹᱭᱮᱱᱟ, ᱪᱤᱱᱛᱟᱹ ᱠᱟᱛᱮ ᱢᱤᱫ ᱜᱷᱟᱹᱲᱤ ᱯᱚᱨᱮ ᱢᱮᱱ ᱠᱮᱫᱟ, "ᱥᱟᱹᱦᱤ ᱵᱟᱛ, ᱟᱢ ᱡᱮ ᱥᱟᱞᱟᱢ ᱮᱢᱟᱫᱤᱧᱟᱹ ᱮᱠᱫᱚᱢ ᱯᱟᱨᱯᱷᱮᱠᱴ, ᱚᱨᱛᱷᱟᱛ ᱦᱟᱡᱟᱨ ᱡᱚᱱᱢᱚ ᱨᱮᱠᱚ ᱪᱮᱥᱴᱟ ᱞᱮᱠᱷᱟᱡ ᱦᱚᱸ ᱢᱚᱱᱩᱥᱥᱚ ᱟᱠᱚᱣᱟᱜ ᱦᱨᱤᱫᱚᱭ ᱨᱮᱫᱚ ᱵᱟᱠᱚ ᱥᱮᱸᱫᱽᱨᱟ ᱧᱟᱢ ᱫᱟᱲᱮᱭᱟᱹᱧᱟ᱾" ᱚᱨᱛᱷᱟᱛ ᱛᱚᱠᱷᱚᱱ ᱵᱷᱟᱜᱽᱣᱟᱱ ᱦᱚᱲᱟᱜ ᱦᱨᱤᱫᱚᱭ ᱨᱮ ᱵᱚᱞᱚᱭᱮᱱᱟ, ᱚᱨᱛᱷᱟᱛ ᱦᱚᱲᱟᱜ ᱦᱨᱤᱫᱚᱭ ᱨᱮᱭ ᱩᱠᱩᱭᱮᱱᱟ᱾ ᱥᱳ ᱯᱷᱨᱮᱱᱰ, ᱟᱵᱚ ᱵᱚᱱ ᱵᱟᱲᱟᱭ ᱜᱮᱭᱟ ᱡᱚᱛᱚ ᱦᱚᱲᱟᱜ ᱦᱨᱤᱫᱚᱭ ᱨᱮ ᱵᱷᱟᱜᱽᱣᱟᱱ ᱢᱮᱱᱟᱭ ᱠᱟᱫᱮᱭᱟ᱾ ᱟᱢ ᱛᱤᱱᱟᱹᱜ ᱜᱟᱱᱮᱢ ᱢᱟᱱᱟᱣ ᱫᱟ ᱚᱱᱟ ᱫᱚ ᱤᱧ ᱫᱚ ᱵᱟᱹᱧ ᱵᱟᱲᱟᱭᱟ, ᱵᱟᱴ ᱵᱟᱥᱛᱚᱵ ᱨᱮ ᱱᱤᱭᱟᱹ ᱜᱮ ᱵᱤᱪᱟᱹᱨ ᱨᱮ ᱦᱤᱡᱩᱜ ᱠᱟᱱᱟ ᱡᱮ ᱦᱟᱨ ᱤᱱᱥᱟᱱᱟᱜ ᱚᱱᱛᱚᱨ ᱨᱮ, ᱦᱨᱤᱫᱚᱭ ᱨᱮ ᱵᱷᱚᱜᱚᱵᱟᱱ ᱢᱮᱱᱟᱭ ᱠᱟᱫᱮᱭᱟ, ᱡᱚ ᱠᱤ ᱡᱟᱦᱟᱸ ᱫᱚ ᱥᱮᱫᱟᱭ ᱨᱮᱱ ᱞᱟᱹᱴᱩ ᱞᱟᱹᱴᱩ ᱢᱚᱦᱚᱨᱥᱤ, ᱞᱟᱹᱴᱩ ᱞᱟᱹᱴᱩ ᱯᱚᱱᱰᱤᱛ ᱱᱤᱭᱟᱹ ᱡᱤᱱᱤᱥ, ᱱᱤᱭᱟᱹ ᱠᱟᱛᱷᱟ ᱠᱚ ᱢᱮᱱ ᱦᱚᱴᱚ ᱠᱟᱫᱟ ᱡᱮ ᱦᱟᱨ ᱤᱱᱥᱟᱱᱟᱜ ᱦᱨᱤᱫᱚᱭ ᱨᱮ ᱵᱷᱚᱜᱚᱵᱟᱱᱟᱜ ᱵᱟᱥ ᱢᱮᱱᱟᱜ ᱠᱟᱫᱟ᱾ ᱚᱛᱚᱭᱮᱵ ᱯᱷᱨᱮᱱᱰ, ᱦᱟᱨ ᱤᱱᱥᱟᱱ ᱜᱮ ᱵᱷᱚᱜᱚᱵᱟᱱ ᱠᱟᱱᱟ ᱠᱚ᱾ ᱚᱨᱛᱷᱟᱛ ᱵᱷᱚᱜᱚᱵᱟᱱ ᱡᱮᱥᱮ ᱠᱤ ᱢᱤᱫᱴᱮᱱ ᱡᱤᱱᱤᱥ ᱚᱠᱟ ᱚᱥᱚᱢᱵᱷᱚᱵ ᱜᱮᱭᱟ, ᱚᱱᱟ ᱚᱥᱚᱢᱵᱷᱚᱵ ᱡᱤᱱᱤᱥ ᱦᱚᱸᱭ ᱥᱚᱢᱵᱷᱚᱵ ᱠᱟᱛᱮ ᱩᱫᱩᱜ ᱫᱟ, ᱚᱱᱠᱟᱜᱮ ᱢᱤᱫᱴᱮᱱ ᱢᱚᱱᱩᱥᱥᱚ, ᱢᱤᱫᱴᱮᱱ ᱤᱱᱥᱟᱱ ᱮᱢᱚᱱ ᱠᱤᱪᱷᱩ ᱡᱤᱱᱤᱥᱮ ᱠᱚᱨᱟᱣ ᱫᱟᱲᱮᱭᱟᱜᱼᱟ ᱡᱮ ᱡᱤᱱᱤᱥᱴᱟ ᱵᱷᱚᱜᱚᱵᱟᱱᱮ ᱠᱚᱨᱟᱣ ᱫᱟᱲᱮᱭᱟᱜᱼᱟ᱾ ᱚᱨᱛᱷᱟᱛ ᱢᱤᱫᱴᱮᱱ ᱦᱚᱲ ᱡᱚᱛᱚ ᱠᱤᱪᱷᱩ ᱜᱮᱭ ᱠᱚᱨᱟᱣ ᱫᱟᱲᱮᱭᱟᱜᱼᱟ᱾ ᱚᱛᱚᱭᱮᱵ ᱢᱤᱫᱴᱮᱱ ᱦᱚᱲᱟᱜ ᱥᱮ ᱢᱤᱫᱴᱮᱱ ᱤᱱᱥᱟᱱᱟᱜ ᱱᱤᱭᱟᱹ ᱢᱮᱱ ᱫᱚ ᱵᱟᱝ ᱜᱟᱱᱚᱜ ᱠᱟᱱ ᱛᱟᱭᱟ ᱡᱮ ᱤᱧ ᱫᱟᱨᱟᱭ ᱛᱮᱫᱚ ᱵᱟᱝ, ᱚᱱᱟ ᱡᱤᱱᱤᱥ ᱫᱚ ᱵᱟᱝ ᱦᱩᱭᱩᱜᱼᱟ, ᱤᱧ ᱫᱟᱨᱟᱭ ᱛᱮᱫᱚ ᱵᱟᱝ, ᱚᱱᱟ ᱫᱚ ᱵᱟᱹᱧ ᱫᱟᱲᱮᱭᱟᱜᱼᱟ, ᱤᱧ ᱫᱚ ᱟᱹᱰᱤ ᱚᱞᱚᱥ ᱜᱤᱭᱟᱹᱧ, ᱤᱧ ᱫᱚ ᱟᱹᱰᱤ ᱫᱩᱨᱵᱚᱞ ᱜᱤᱭᱟᱹᱧ, ᱪᱤᱠᱟᱹᱛᱮ ᱪᱚ ᱵᱟᱹᱧ ᱵᱟᱲᱟᱭᱟ, ᱤᱧᱟᱹᱜ ᱚᱱᱛᱚᱨ ᱨᱮ ᱵᱚᱛᱚᱨ ᱢᱮᱱᱟᱜ ᱠᱟᱫᱟ᱾ ᱢᱮᱱ ᱜᱤᱭᱟᱹᱧ ᱡᱮ ᱦᱟᱱᱟ ᱡᱤᱱᱤᱥᱤᱧ ᱠᱚᱨᱟᱣᱟ, ᱵᱟᱴ ᱵᱟᱹᱧ ᱠᱚᱨᱟᱣ ᱫᱟᱲᱮᱭᱟᱜᱼᱟ, ᱵᱟᱝ ᱠᱚᱨᱟᱣ ᱥᱟᱱᱟᱭᱤᱧᱟ᱾ ᱯᱨᱚᱥᱱᱚ ᱫᱚ ᱦᱩᱭᱩᱜ ᱠᱟᱱᱟ ᱚᱱᱟᱜᱮ᱾ ᱠᱟᱨᱚᱱ ᱟᱢ ᱵᱷᱚᱜᱚᱵᱟᱱ ᱠᱟᱱᱟᱢ, ᱟᱢ ᱵᱷᱚᱜᱚᱵᱟᱱ ᱱᱚᱡᱚᱨ ᱛᱮ ᱧᱮᱞᱚᱜ ᱢᱮ᱾ ᱱᱤᱭᱟᱹ ᱠᱟᱹᱦᱱᱤ ᱨᱮ ᱡᱩᱫᱤ ᱟᱢ ᱯᱟᱹᱛᱭᱟᱹᱣ ᱢᱮᱱᱟᱜ ᱢᱮ ᱠᱷᱟᱡ, ᱥᱟᱦᱢᱟᱛ ᱢᱮᱱᱟᱜ ᱢᱮ ᱠᱷᱟᱡ, ᱛᱟᱦᱞᱮ ᱟᱢ ᱠᱤᱱᱛᱩ ᱚᱵᱚᱥᱥᱳᱭ ᱫᱩᱱᱤᱭᱟᱹ ᱨᱮᱱᱟᱜ ᱮᱢᱚᱱ ᱠᱤᱪᱷᱩ ᱡᱤᱱᱤᱥ ᱵᱟᱢ ᱠᱚᱨᱟᱣ ᱫᱟᱲᱮᱭᱟᱜᱼᱟ, ᱡᱟᱦᱟᱸ ᱡᱤᱱᱤᱥ ᱫᱚ ᱦᱚᱲ ᱠᱚ ᱠᱚᱨᱟᱣ ᱫᱟᱲᱮᱭᱟᱜ ᱠᱟᱱᱟ᱾ ᱚᱨᱛᱷᱟᱛ ᱯᱷᱨᱮᱱᱰ, ᱢᱤᱫᱴᱮᱡ ᱠᱟᱛᱷᱟ ᱜᱤᱧ ᱢᱮᱱᱟ, ᱟᱢ ᱴᱷᱮᱡ ᱦᱚᱸ ᱛᱟᱠᱟᱛ ᱢᱮᱱᱟᱜ ᱜᱮᱭᱟ, ᱟᱢ ᱴᱷᱮᱡ ᱦᱚᱸ ᱡᱩᱱᱩᱱ ᱢᱮᱱᱟᱜ ᱜᱮᱭᱟ, ᱟᱢ ᱡᱩᱱᱩᱱ ᱩᱫᱩᱜᱽ ᱢᱮ᱾ ᱟᱢ ᱴᱷᱮᱡ ᱦᱚᱸ ᱱᱩᱱᱟᱹᱜ ᱠᱷᱚᱢᱚᱛᱟ ᱢᱮᱱᱟᱜ ᱜᱮᱭᱟ ᱡᱮ ᱡᱤᱱᱤᱥᱴᱟ ᱦᱚᱲ ᱠᱚᱨᱟᱣ ᱠᱟᱛᱮ ᱠᱚ ᱩᱫᱩᱜ ᱮᱫᱟ᱾ ᱚᱛᱚᱭᱮᱵ ᱟᱢ ᱟᱹᱰᱤ ᱩᱥᱟᱹᱨᱟ ᱪᱮᱛᱚᱱᱚᱜ ᱢᱮ, ᱟᱹᱰᱤ ᱩᱥᱟᱹᱨᱟ ᱦᱤᱢᱢᱚᱛ ᱢᱮ, ᱟᱹᱰᱤ ᱩᱥᱟᱹᱨᱟ ᱵᱩᱡᱷᱟᱹᱣ ᱢᱮ᱾ ᱚᱨᱛᱷᱟᱛ ᱟᱢ ᱱᱤᱡᱮ ᱞᱟᱦᱟᱨᱮ ᱵᱩᱡᱷᱟᱹᱜ ᱢᱮ᱾ ᱟᱢ ᱡᱩᱫᱤᱢ ᱵᱩᱡᱷᱟᱹᱣ ᱮᱱᱟ ᱱᱤᱡᱮ ᱥᱟᱹᱨᱤᱜᱮ ᱤᱧᱤᱧ ᱫᱟᱲᱮᱭᱟᱜ ᱜᱮᱭᱟ, ᱛᱟᱦᱞᱮ ᱫᱩᱱᱤᱭᱟᱹ ᱨᱮ ᱡᱮ ᱠᱳᱱᱳ ᱡᱟᱦᱟᱸ ᱛᱤᱱᱟᱹᱜ ᱜᱮ ᱰᱤᱯᱷᱤᱠᱟᱞᱴ ᱢᱤᱫᱴᱮᱡ ᱠᱟᱹᱢᱤ ᱦᱩᱭ ᱦᱚᱪᱚ ᱜᱮ, ᱡᱟᱦᱟᱸ ᱛᱤᱱᱟᱹᱜ ᱜᱮ ᱚᱥᱟᱫᱷᱭᱚ ᱦᱩᱭ ᱦᱚᱪᱚ ᱜᱮ, ᱟᱢ ᱥᱟᱫᱷᱚᱱ ᱠᱟᱛᱮ ᱜᱮᱢ ᱩᱫᱩᱜᱟ᱾ ᱚᱛᱚᱭᱮᱵ ᱟᱢ ᱱᱤᱭᱟᱹ ᱠᱟᱛᱷᱟ ᱢᱟᱱᱟᱣ ᱠᱟᱛᱮ ᱪᱟᱞᱟᱜ ᱢᱮ ᱟᱨ ᱟᱢᱟᱜ ᱞᱟᱭᱤᱯᱷ ᱨᱮ ᱯᱩᱨᱟᱹ ᱪᱮᱧᱡᱽ ᱟᱹᱜᱩᱭ ᱢᱮ᱾ ᱥᱳ ᱯᱷᱨᱮᱱᱰ, ᱱᱤᱭᱟᱹ ᱵᱷᱤᱰᱤᱭᱳ ᱧᱮᱞ ᱠᱟᱛᱮ ᱛᱷᱚᱲᱟ ᱜᱟᱱ ᱦᱚᱸ ᱡᱩᱫᱤ ᱟᱢ ᱤᱱᱥᱯᱟᱭᱟᱨ ᱮᱢ ᱟᱹᱭᱠᱟᱹᱣ ᱠᱮᱫ ᱠᱷᱟᱡ, ᱛᱷᱚᱲᱟ ᱜᱟᱱ ᱦᱚᱸ ᱡᱩᱫᱤᱢ ᱵᱩᱡᱷᱟᱹᱣ ᱧᱟᱢ ᱠᱮᱫ ᱠᱷᱟᱡ, ᱟᱢ ᱡᱟᱹᱨᱩᱲ ᱞᱟᱭᱤᱠ ᱢᱮ ᱮᱵᱚᱝ ᱡᱟᱹᱥᱛᱤ ᱥᱮ ᱡᱟᱹᱥᱛᱤ ᱱᱤᱭᱟᱹ ᱵᱷᱤᱰᱤᱭᱳ ᱥᱮᱭᱟᱨ ᱢᱮ, ᱛᱟᱠᱤ ᱦᱚᱲ ᱠᱚ ᱵᱩᱡᱷᱟᱹᱣ ᱧᱟᱢ ᱫᱟᱲᱮᱭᱟᱜ ᱡᱮ ᱱᱤᱡᱮ ᱚᱠᱚᱭ ᱠᱟᱱᱟᱭ ᱢᱮᱱᱛᱮ, ᱟᱡ ᱠᱷᱩᱫ ᱚᱠᱚᱭ ᱠᱟᱱᱟᱭ ᱢᱮᱱᱛᱮ᱾ ᱠᱟᱨᱚᱱ ᱢᱤᱫᱴᱮᱱ ᱦᱚᱲ ᱛᱚᱛᱚᱠᱷᱚᱱ ᱯᱚᱨᱡᱚᱱᱛᱚ ᱤᱱᱥᱯᱟᱭᱟᱨ ᱵᱟᱭ ᱟᱹᱭᱠᱟᱹᱣᱟ, ᱡᱚᱛᱚᱠᱷᱚᱱ ᱯᱚᱨᱡᱚᱱᱛᱚ ᱟᱡ ᱱᱤᱡᱮ ᱵᱟᱭ ᱵᱩᱡᱷᱟᱹᱣ ᱧᱟᱢᱟ, ᱫᱩᱱᱤᱭᱟᱹ ᱵᱟᱭ ᱵᱩᱡᱷᱟᱹᱣ ᱧᱟᱢᱟ᱾ ᱟᱨ ᱱᱤᱭᱟᱹ ᱵᱷᱤᱰᱤᱭᱳ ᱡᱟᱹᱨᱩᱲ ᱟᱢ ᱠᱚᱢᱮᱱᱴ ᱠᱟᱛᱮ ᱤᱢᱟᱹᱧ ᱢᱮ ᱡᱮ ᱪᱮᱫ ᱞᱮᱠᱟᱢ ᱟᱹᱭᱠᱟᱹᱣ ᱠᱮᱫᱟ᱾ ᱟᱨ ᱯᱷᱨᱮᱱᱰ, ᱟᱨᱦᱚᱸ ᱱᱚᱝᱠᱟ ᱜᱮ ᱵᱷᱤᱰᱤᱭᱳ ᱧᱟᱢ ᱵᱟᱲᱟ ᱠᱟᱛᱮ ᱚᱵᱚᱥᱥᱳᱭ ᱥᱟᱵᱥᱠᱨᱟᱭᱤᱵ ᱠᱟᱢ᱾